ᱮᱛᱚᱦᱚᱵ ᱵᱚᱞ ᱠᱤᱱ ᱤᱫᱤ ᱟᱠᱟᱫ ᱪᱚᱦᱞᱟᱯᱟᱫᱟ ᱟᱨ ᱜᱳᱞ ᱠᱤᱯᱚᱨ ᱞᱮᱠᱟᱛᱮ ᱢᱮᱱᱟᱜ ᱠᱤᱱᱟ ᱴᱟᱝᱜᱽᱨᱤᱭᱟᱯᱟᱲ ᱠᱤᱯᱚᱨ᱾ ᱟᱨ ᱟᱹᱰᱤ ᱵᱟᱦᱨᱮ ᱛᱮ ᱥᱮᱱ ᱮᱱᱟ, ᱜᱳᱞᱤ ᱠᱷᱚᱱ ᱟᱹᱰᱤ ᱵᱟᱦᱨᱮ ᱛᱮ, ᱵᱷᱤᱛᱟᱹᱨ ᱨᱮ ᱛᱟᱦᱮᱸ ᱠᱚᱜ ᱠᱷᱟᱱ ᱦᱚᱭᱛᱳ ᱵᱤᱯᱚᱫ ᱦᱩᱭ ᱠᱚᱜᱼᱟ᱾ ᱱᱤᱛᱚᱜ ᱴᱟᱝᱜᱽᱨᱤᱭᱟᱯᱟᱲ ᱵᱚᱞᱮ ᱥᱟᱢᱱᱟ ᱟᱠᱟᱫᱼᱟ᱾ ᱠᱷᱩᱵ ᱥᱩᱱᱫᱚᱨ ᱥᱚᱴ ᱠᱮᱜᱼᱟᱭ ᱴᱟᱝᱜᱽᱨᱤᱭᱟᱯᱟᱲ, ᱯᱚᱭᱮᱱᱴ, 1 ᱯᱚᱭᱮᱱᱴ ᱨᱮ ᱢᱟᱲᱟᱝ ᱟᱠᱟᱱᱟ ᱴᱟᱝᱜᱽᱨᱤᱭᱟᱯᱟᱲ᱾ ᱫᱚᱥᱟᱨ ᱵᱚᱞ ᱪᱚᱦᱞᱟᱯᱟᱫᱟ ᱞᱟᱹᱜᱤᱫ ᱛᱮ᱾ ᱢᱚᱡᱩᱫ ᱥᱠᱳᱨᱟᱨ᱾ ᱠᱷᱩᱵ ᱥᱩᱱᱫᱚᱨ ᱠᱷᱩᱱᱴᱤ ᱨᱮ ᱵᱟᱡᱟᱣ ᱠᱟᱛᱮ ᱵᱚᱞ ᱡᱟᱞᱟᱢ ᱵᱷᱤᱛᱤᱨ ᱛᱮ ᱵᱚᱞᱚᱭᱮᱱᱟ᱾ ᱵᱟᱨᱭᱟ ᱵᱚᱞ ᱨᱮ ᱢᱤᱫᱴᱟᱝ ᱜᱳᱞ ᱪᱚᱦᱞᱟᱯᱟᱫᱟ, ᱴᱟᱝᱜᱽᱨᱤᱭᱟᱯᱟᱲ ᱞᱟᱹᱜᱤᱫ ᱛᱮ ᱵᱟᱨᱭᱟ ᱵᱚᱞ ᱱᱤᱛᱚᱜ ᱠᱚᱞᱥᱟ ᱦᱩᱭᱩᱜᱼᱟ᱾ ᱪᱮᱫ ᱠᱤᱱ ᱪᱤᱠᱟᱹᱭᱮᱫᱼᱟ ᱴᱟᱝᱜᱽᱨᱤᱭᱟᱯᱟᱲ? ᱠᱷᱩᱵ ᱥᱩᱱᱫᱚᱨ ᱜᱳᱞᱤᱭᱟᱜ ᱡᱚᱡᱚᱢ ᱛᱤ ᱯᱟᱦᱴᱟ ᱠᱤᱱ ᱠᱚᱞᱥᱟ ᱠᱮᱜᱼᱟ ᱟᱨ ᱚᱱᱟ ᱦᱚᱸ ᱡᱟᱞᱟᱢ ᱵᱷᱤᱛᱟᱹᱨ ᱨᱮ ᱵᱚᱞᱚᱭᱮᱱᱟ᱾ ᱵᱟᱨᱭᱟ ᱵᱚᱞ ᱠᱚ ᱵᱟᱨᱭᱟ ᱜᱳᱞ ᱪᱚᱦᱞᱟᱯᱟᱫᱟ, ᱱᱚᱣᱟ ᱦᱚᱸ ᱜᱳᱞ᱾ ᱯᱮᱭᱟ ᱵᱚᱞ ᱨᱮ ᱵᱟᱨᱭᱟ ᱜᱳᱞ, ᱴᱟᱝᱜᱽᱨᱤᱭᱟᱯᱟᱲᱟᱜ ᱯᱮᱭᱟ ᱵᱚᱞ ᱱᱚᱣᱟ᱾ ᱴᱟᱝᱜᱽᱨᱤᱭᱟᱯᱟᱲ ᱪᱮᱫ ᱮ ᱪᱤᱠᱟᱹᱭᱮᱫᱼᱟ? ᱵᱟᱹᱭ ᱵᱟᱹᱭ ᱛᱮ ᱥᱮᱱᱚᱜ ᱠᱟᱱᱟᱭ ᱵᱚᱞ ᱠᱚᱞᱥᱟ ᱞᱟᱹᱜᱤᱫ ᱛᱮ᱾ ᱦᱟᱞᱠᱟ ᱫᱷᱟᱨᱟ ᱠᱚᱞᱥᱟ ᱠᱮᱜᱼᱟᱭ ᱜᱳᱞᱤᱭᱟᱜ ᱞᱮᱸᱜᱟ ᱛᱤ ᱯᱟᱦᱴᱟ ᱴᱷᱮᱱ ᱟᱨ ᱱᱮᱴ ᱨᱮ ᱵᱚᱞᱚᱭᱮᱱᱟ᱾ ᱱᱚᱣᱟ ᱪᱚᱦᱞᱟᱯᱟᱫᱟ ᱞᱟᱹᱜᱤᱫ ᱛᱮ 4 ᱱᱚᱢᱵᱚᱨ ᱵᱚᱞ᱾ ᱪᱮᱫ ᱞᱮᱠᱟ ᱠᱤᱱ ᱠᱚᱞᱥᱟᱭᱮᱫᱼᱟ ᱪᱚᱦᱞᱟᱯᱟᱫᱟ? ᱛᱚ ᱦᱳ, ᱵᱚᱦᱩᱛ ᱪᱮᱛᱟᱱ ᱛᱮᱠᱤᱱ ᱠᱚᱞᱥᱟ ᱠᱮᱜᱼᱟ᱾ ᱪᱟᱨᱴᱤ ᱵᱚᱞ ᱠᱤᱱ ᱠᱚᱞᱥᱟ ᱠᱮᱜᱼᱟ, ᱵᱟᱨᱭᱟ ᱠᱚ ᱜᱳᱞ ᱟᱠᱟᱜᱼᱟ᱾ ᱱᱚᱣᱟ ᱴᱟᱝᱜᱽᱨᱤᱭᱟᱯᱟᱲᱟᱜ ᱪᱟᱨᱴᱤ ᱵᱚᱞ᱾ ᱟᱨ ᱵᱤᱞᱠᱩᱞ ᱱᱮᱴ ᱟᱨ ᱴᱟᱝᱜᱽᱨᱤᱭᱟᱯᱟᱲ ᱩᱭᱤᱱ᱾